ᱟᱹᱫᱤᱢ ᱥᱟᱱᱛᱟᱲ ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱵᱷᱟᱸᱰᱟᱱ ᱵᱤᱱᱛᱤ ᱨᱮᱭᱟᱜ 10 ᱟᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱢᱚᱬᱮ ᱢᱟᱯᱟᱡᱤ ᱟᱹᱛᱩ ᱜᱟᱣᱞᱟ ᱥᱟᱱᱟᱢ ᱠᱚᱜᱮ ᱠᱚ ᱥᱮᱴᱮᱨᱮᱱᱟ᱾ ᱫᱟᱜ ᱫᱚᱲᱚᱢ ᱟᱠᱟᱱᱮ ᱞᱟᱹᱜᱤᱫ ᱛᱮ ᱟᱹᱛᱩ ᱥᱟᱱᱟᱢ ᱦᱚᱲ ᱠᱚᱛᱮ ᱜᱮ ᱩᱱᱠᱩ ᱫᱩᱠ ᱟᱠᱟᱱ ᱦᱩᱠ ᱟᱠᱟᱱ ᱠᱚ ᱟᱡᱨᱮᱱ ᱦᱚᱲ ᱠᱚᱫᱚ ᱟᱫᱚ ᱠᱚ ᱜᱚᱲᱚ ᱥᱚᱯᱚᱦᱚᱫ ᱠᱮᱫ ᱠᱚᱣᱟ᱾ ᱜᱚᱡ ᱜᱩᱨ ᱵᱟᱠᱷᱨᱟ ᱛᱮᱱᱟᱜ ᱵᱮᱣᱨᱟ ᱞᱟᱹᱭ ᱵᱷᱤᱲᱟᱹᱣ ᱞᱟᱹᱜᱤᱫ ᱛᱮ ᱡᱟᱦᱟᱸ ᱨᱮ ᱪᱟᱞᱟᱜ ᱫᱚ ᱮᱠᱞᱟ ᱫᱚ ᱮᱠᱟᱞ ᱜᱮ ᱵᱟᱝ ᱠᱚ ᱪᱟᱞᱟᱜᱼᱟ᱾ ᱜᱚᱲᱚ ᱞᱟᱹᱜᱤᱫ ᱛᱮ ᱢᱤᱫ ᱦᱚᱲ ᱜᱟᱱ ᱨᱮᱦᱚᱸ ᱥᱟᱶᱛᱮ ᱫᱚᱭ ᱛᱟᱦᱮᱱ ᱢᱟᱜᱮ ᱵᱟᱲᱮ᱾ ᱠᱷᱮᱨᱣᱟᱞ ᱦᱚᱲ ᱠᱚ ᱩᱱᱨᱮ ᱟᱫᱚ ᱟᱠᱚᱣᱟᱜ ᱫᱷᱚᱨᱚᱢ ᱫᱤᱥᱟᱹ ᱠᱟᱛᱮ ᱜᱚᱡ ᱜᱩᱨ ᱚᱠᱛᱚ ᱨᱮᱱᱟᱜ ᱩᱱᱤ ᱞᱤᱴᱟᱹ ᱜᱚᱸᱥᱟᱭᱮ ᱴᱷᱟᱲᱚ ᱟᱠᱟᱣᱟᱫ ᱠᱚ ᱱᱮᱭᱟᱢ ᱱᱮᱢᱟᱪᱟᱨ ᱛᱟᱞᱟᱛᱮ ᱪᱷᱩᱛ ᱯᱷᱮᱲᱟᱣ ᱟᱨ ᱚᱱᱟ ᱠᱟᱹᱢᱤ ᱪᱤᱠᱟᱹᱲ ᱠᱟᱜ ᱨᱮᱱᱟᱜ ᱟᱫᱚ ᱠᱚ ᱨᱤᱠᱟᱹ ᱠᱮᱫᱼᱟ᱾ ᱩᱱᱨᱮ ᱩᱱᱠᱩ ᱫᱚ ᱠᱷᱳᱭ ᱠᱚ ᱟᱛᱟ ᱠᱮᱫᱼᱟ, ᱠᱷᱚᱲ ᱨᱮᱱᱟᱜ ᱵᱩᱸᱫᱤ ᱠᱚᱠᱚ ᱛᱮᱭᱟᱨ ᱠᱮᱫᱼᱟ᱾ ᱥᱮᱸᱜᱮᱞᱟᱭ ᱨᱮᱫᱚ ᱫᱟᱨᱮ ᱰᱟᱹᱨ ᱠᱚ ᱢᱟᱜ ᱨᱮᱱᱟᱜ ᱠᱚ ᱛᱳᱲᱡᱳᱲ ᱠᱮᱫᱼᱟ᱾ ᱱᱮᱭᱟᱢ ᱨᱮ ᱢᱮᱱᱟᱜ ᱚᱱᱮ ᱫᱟᱨᱮ ᱢᱟᱜ ᱞᱟᱹᱜᱤᱫ ᱛᱮᱫᱚ ᱵᱚᱝᱥᱚ ᱨᱤᱱᱤᱡ ᱡᱟᱦᱟᱸᱭ ᱩᱱᱤ ᱜᱩᱨ ᱟᱠᱟᱱᱮ ᱦᱚᱲ ᱥᱮᱸᱜᱮᱞᱟᱭᱟ, ᱩᱱᱤ ᱜᱮ ᱚᱲᱟᱜ ᱵᱷᱤᱛᱟᱹᱨ ᱠᱷᱚᱱ ᱴᱟᱸᱜᱟ ᱟᱨ ᱢᱤᱫᱴᱟᱝ ᱠᱩᱰᱤ ᱜᱚᱜ ᱠᱟᱛᱮᱫ ᱩᱰᱩᱠᱚᱜ ᱦᱩᱭᱩᱜ ᱛᱟᱭᱟ᱾ ᱚᱱᱟ ᱞᱮᱠᱟᱛᱮ ᱤᱱᱟᱹ ᱦᱤᱞᱳᱜ ᱫᱚ ᱩᱱᱤ ᱦᱚᱲᱤᱡ ᱦᱚᱯᱚᱱ ᱛᱮᱫ ᱜᱮᱭ ᱩᱰᱩᱠᱮᱱᱟ ᱟᱨ ᱥᱟᱨᱦᱟ ᱛᱮᱭᱟᱨ ᱞᱟᱹᱜᱤᱫ ᱛᱮ ᱫᱟᱨᱮ ᱢᱟᱜ ᱞᱟᱹᱜᱤᱫ ᱛᱮᱫᱚ ᱚᱱᱟ ᱫᱟᱨᱮ ᱰᱟᱹᱨ ᱨᱮ ᱩᱱᱤ ᱜᱮ ᱞᱟᱦᱟ ᱫᱚ ᱴᱟᱸᱜᱟᱭ ᱩᱭᱩᱜ ᱞᱟᱦᱟ ᱠᱮᱫᱼᱟ᱾ ᱤᱱᱟᱹ ᱠᱷᱟᱱ ᱜᱮ ᱟᱫᱚ ᱟᱹᱛᱩ ᱨᱮᱱ ᱦᱚᱲ ᱠᱚᱛᱮ ᱫᱟᱨᱮ ᱠᱚ ᱢᱟᱜ ᱠᱮᱫᱼᱟ᱾ ᱢᱟᱲᱜᱷᱟᱴᱤ ᱨᱮ ᱥᱟᱨᱦᱟ ᱛᱮᱭᱟᱨ ᱞᱟᱹᱜᱤᱫ ᱛᱮ ᱥᱟᱱᱟᱢ ᱠᱚᱛᱮ ᱜᱮ ᱥᱟᱦᱟᱱ ᱠᱚᱠᱚ ᱥᱟᱹᱛ ᱠᱮᱫᱼᱟ᱾ ᱢᱟᱲᱜᱷᱟᱴᱤ ᱨᱮ ᱥᱟᱦᱟᱱ ᱠᱚ ᱜᱚᱜ ᱥᱮᱴᱮᱨ ᱠᱟᱛᱮᱫ ᱚᱸᱰᱮ ᱟᱫᱚ ᱥᱟᱨᱦᱟ ᱠᱚ ᱛᱮᱭᱟᱨ ᱠᱮᱫᱼᱟ᱾ ᱠᱷᱮᱨᱣᱟᱞ ᱡᱟᱹᱛᱤ ᱦᱚᱲ ᱠᱚᱫᱚ ᱥᱟᱨᱦᱟ ᱫᱚ ᱩᱛᱛᱚᱨ ᱫᱚᱠᱠᱷᱤᱱ ᱛᱮᱠᱚ ᱛᱮᱭᱟᱨᱟ᱾ ᱪᱮᱫᱟᱜ ᱥᱮ ᱜᱚᱡ ᱟᱠᱟᱱᱮ ᱦᱚᱲᱟᱜ ᱦᱚᱲᱢᱚ ᱫᱚ ᱩᱛᱛᱚᱨ ᱫᱚᱠᱠᱷᱤᱱ ᱛᱮᱜᱮ ᱠᱚ ᱜᱤᱛᱤᱡᱟ᱾ ᱵᱚᱦᱚᱜ ᱫᱚ ᱫᱚᱠᱠᱷᱤᱱ ᱥᱮᱫ ᱠᱚ ᱥᱟᱢᱟᱝᱟ᱾ ᱱᱚᱣᱟ ᱨᱮᱱᱟᱜ ᱛᱮᱛᱮᱫ ᱛᱮᱫ ᱫᱚ ᱱᱚᱣᱟ ᱠᱟᱱᱟ, ᱚᱱᱮ ᱜᱚᱡ ᱛᱟᱭᱚᱢ ᱦᱟᱱᱟᱯᱩᱨᱤ ᱛᱮ ᱪᱟᱞᱟᱜ ᱞᱟᱹᱜᱤᱫ ᱛᱮ ᱚᱸᱰᱮ ᱵᱚᱞᱚᱱ ᱨᱮᱱᱟᱜ ᱫᱩᱣᱟᱹᱨ ᱦᱚᱨ ᱫᱚ ᱚᱱᱛᱮ ᱛᱮᱜᱮ ᱢᱮᱱᱟᱜ ᱟᱠᱟᱫᱼᱟ᱾ ᱚᱱᱟ ᱠᱷᱟᱹᱛᱤᱨ ᱜᱮ ᱢᱟᱲᱜᱷᱟᱴᱤ ᱨᱮ ᱚᱱᱮ ᱜᱚᱡ ᱟᱠᱟᱱᱮ ᱦᱚᱲᱟᱜ ᱵᱚᱦᱚᱜ ᱫᱚ ᱫᱚᱠᱠᱷᱤᱱ ᱥᱮᱫ ᱜᱮᱠᱚ ᱢᱚᱦᱰᱟ ᱦᱚᱪᱚᱭᱟ ᱥᱮᱠᱚ ᱥᱟᱢᱟᱝᱟ᱾ ᱚᱱᱟ ᱛᱟᱭᱚᱢ ᱟᱫᱚ ᱚᱱᱮ ᱜᱚᱡ ᱟᱠᱟᱱ ᱦᱚᱲᱢᱚ ᱨᱮ ᱥᱮᱸᱜᱮᱞ ᱟᱨ ᱵᱟᱝᱠᱷᱟᱱ ᱠᱚ ᱦᱟᱥᱟᱣᱟᱜᱼᱟ᱾